ᱥᱮᱴᱮᱨ ᱟᱠᱟᱱᱟ ᱠᱚ, ᱟᱹᱰᱤᱜᱟᱱ ᱟᱠᱷᱲᱟ ᱠᱚ ᱟᱹᱜᱩ ᱟᱠᱟᱫᱼᱟ᱾ ᱱᱚᱣᱟ ᱤᱫᱤ ᱠᱟᱛᱮ ᱪᱮᱫ ᱮᱢ ᱢᱮᱱ ᱠᱮᱭᱟ ᱱᱚᱣᱟ ᱛᱮᱦᱮᱧᱟᱜ ᱫᱤᱱ ᱨᱮ? ᱛᱮᱦᱮᱧᱟᱜ ᱫᱤᱱ ᱨᱮ ᱱᱚᱣᱟ ᱚᱠᱟᱴᱟᱜ ᱫᱚ ᱥᱳᱥᱟᱞ ᱢᱤᱰᱤᱭᱟ, ᱯᱤᱮᱥ ᱞᱟᱭᱤᱵᱷ ᱟᱨ ᱟᱵᱚ ᱟᱥᱟᱢ ᱯᱨᱚᱠᱟᱥᱚᱱ ᱨᱮᱱ ᱛᱤᱱᱟᱹᱜ ᱧᱮᱧᱮᱞ ᱫᱚᱨᱥᱚᱠ, ᱟᱵᱚ ᱱᱚᱣᱟ ᱟᱥᱟᱢ ᱫᱤᱥᱚᱢ ᱨᱮᱱ ᱥᱟᱱᱟᱢ ᱠᱚᱜᱮ ᱟᱭᱢᱟ ᱟᱭᱢᱟ ᱜᱩᱱᱢᱟᱱ ᱥᱟᱨᱦᱟᱣ ᱡᱚᱦᱟᱨ ᱤᱧ ᱮᱢᱟ ᱠᱚ ᱠᱟᱱᱟ ᱱᱚᱣᱟ ᱫᱟᱸᱥᱟᱭ ᱵᱚᱸᱜᱟ ᱧᱩᱛᱩᱢ ᱛᱮ᱾ ᱛᱮᱦᱮᱧ ᱚᱠᱟᱴᱟᱜ ᱠᱟᱛᱷᱟ ᱠᱚ ᱞᱟᱹᱭ ᱫᱤᱧ ᱡᱮ ᱛᱮᱦᱮᱧ ᱱᱩᱱᱟᱹᱜ ᱰᱷᱮᱨ ᱦᱚᱲ ᱠᱚ ᱡᱟᱣᱨᱟ ᱟᱠᱟᱱ, ᱚᱱᱟ ᱠᱚ ᱪᱮᱛᱟᱱ ᱨᱮ ᱪᱮᱫ ᱤᱧ ᱢᱮᱱ ᱠᱮᱭᱟ? ᱢᱮᱱ ᱫᱚ ᱱᱤᱭᱟᱹ ᱠᱟᱱ ᱜᱮᱭᱟ, ᱞᱟᱦᱟ ᱵᱟᱹᱧ ᱧᱮᱞ ᱟᱹᱜᱩ ᱠᱟᱜ ᱛᱟᱦᱮᱱᱟ, ᱮᱱᱦᱚᱸ ᱪᱟᱞᱟᱣᱮᱱ 1996 ᱥᱚᱱ ᱠᱷᱚᱱ ᱚᱠᱟ ᱞᱮᱠᱟᱛᱮ ᱪᱚᱝ, ᱚᱠᱟᱴᱟᱜ ᱫᱷᱟᱨᱟ ᱛᱮ ᱪᱚᱝ, ᱚᱠᱟ ᱥᱮᱫ ᱠᱷᱚᱱ ᱪᱚᱝ, ᱠᱟᱹᱴᱤᱡ ᱤᱧ ᱛᱟᱦᱮᱸ ᱠᱟᱱᱟ, ᱚᱱᱟ ᱫᱚ ᱵᱟᱹᱧ ᱫᱤᱥᱟᱹᱭᱟ᱾ ᱮᱱᱦᱚᱸ ᱩᱱ ᱡᱚᱠᱷᱚᱱ ᱨᱮ ᱡᱚᱠᱷᱚᱱ ᱟᱵᱚ ᱟᱨ ᱮᱴᱟᱜ ᱡᱟᱹᱛ ᱠᱚ ᱛᱟᱞᱟᱨᱮ ᱱᱚᱝᱠᱟᱱᱟᱜ ᱜᱚᱱᱰᱚᱜᱳᱞ ᱦᱩᱭᱩᱜ ᱠᱟᱱ ᱛᱟᱦᱮᱱᱟ, ᱩᱱ ᱡᱚᱠᱷᱚᱱ ᱨᱮ ᱱᱚᱣᱟ ᱠᱚ ᱧᱩᱢ ᱨᱟᱠᱟᱵ ᱠᱟᱜᱼᱟ ᱵᱚᱞᱮ᱾ ᱤᱧᱟᱹᱜ ᱚᱠᱟᱴᱟᱜ ᱤᱧ ᱵᱟᱲᱟᱭ, ᱚᱱᱟ ᱫᱚ ᱱᱚᱰᱮᱱᱟᱜ ᱫᱚ ᱚᱱᱟ ᱫᱷᱟᱹᱨᱤᱡ ᱤᱧ ᱵᱟᱰᱟᱭᱟ᱾ ᱢᱮᱱᱠᱷᱟᱱ ᱚᱱᱟ ᱠᱚ ᱥᱚᱢᱚᱭ ᱥᱟᱯᱮᱠᱠᱷᱮ ᱤᱧ ᱠᱚ ᱥᱟᱵ ᱰᱟᱱᱴᱟ ᱟᱹᱜᱩ ᱠᱮᱫᱟ᱾ ᱟᱨ ᱛᱮᱦᱮᱧ ᱟᱵᱚ ᱵᱚᱱ ᱧᱮᱞ ᱛᱤᱭᱳᱜ ᱮᱫᱟ, ᱟᱨ ᱛᱮᱦᱮᱧ ᱥᱳᱥᱟᱞ ᱢᱤᱰᱤᱭᱟ ᱡᱩᱜᱽ ᱨᱮ ᱱᱚᱣᱟ ᱟᱵᱚᱣᱟᱜ ᱥᱚᱢᱟᱡᱽ ᱠᱚᱨᱮ ᱵᱚᱱ ᱜᱟᱞᱢᱟᱨᱟᱣ ᱫᱟᱲᱮᱭᱟᱜ ᱠᱟᱱᱟ᱾ ᱱᱤᱭᱟᱹ ᱜᱮ ᱵᱟᱹᱲᱛᱤ ᱢᱟᱨᱟᱝ ᱠᱟᱛᱷᱟ ᱫᱚ᱾ ᱟᱨ ᱥᱟᱶᱛᱮ ᱱᱚᱣᱟ ᱢᱤᱫᱴᱮᱡ, ᱱᱚᱣᱟ ᱫᱟᱸᱥᱟᱭ ᱦᱚᱛᱮ ᱛᱮ ᱟᱵᱚᱣᱟᱜ ᱢᱤᱫᱴᱮᱡ ᱢᱤᱫ ᱡᱩᱢᱩᱫ ᱥᱮ ᱮᱠᱚᱛᱟ ᱢᱤᱫᱴᱮᱡ ᱫᱤᱱ ᱠᱟᱱᱟ᱾ ᱟᱨ ᱮᱴᱟᱜ ᱮᱴᱟᱜ ᱫᱤᱱ ᱩᱱᱟᱹᱜ ᱦᱚᱲ ᱜᱮ ᱵᱟᱢ ᱧᱟᱢᱮᱭᱟ᱾ ᱡᱩᱫᱤ ᱵᱚᱱ ᱥᱚᱨᱦᱟᱭᱚᱜ ᱠᱷᱟᱡ, ᱟᱠᱚ ᱦᱚᱸ ᱦᱟᱹᱱᱠᱩᱴᱟᱜ ᱴᱚᱞᱟ ᱢᱤᱫ ᱥᱮᱫ ᱨᱮ, ᱱᱩᱠᱩᱴᱟᱜ ᱴᱚᱞᱟ ᱢᱤᱫ ᱥᱮᱫ ᱨᱮ᱾ ᱛᱮᱦᱮᱧᱟᱜ ᱫᱤᱱ ᱜᱮ ᱱᱚᱝᱠᱟᱱᱟᱜ ᱫᱤᱱ ᱠᱟᱱᱟ, ᱡᱚᱛᱚ ᱦᱚᱲᱟᱜ ᱤᱭᱟᱹ ᱠᱟᱛᱮ ᱪᱮᱫ ᱞᱮᱠᱟ ᱵᱚᱱ ᱡᱟᱣᱨᱟᱜ ᱠᱟᱱᱟ᱾ ᱡᱟᱭᱦᱳᱠ, ᱚᱱᱟ ᱦᱚᱸ ᱛᱟᱦᱮᱱ ᱜᱮ ᱛᱟᱦᱮᱸ ᱤᱫᱤᱜ ᱜᱮᱭᱟ᱾ ᱢᱮᱱᱠᱷᱟᱱ ᱵᱟᱹᱭ ᱵᱟᱹᱭ ᱛᱮ ᱞᱟᱦᱟ ᱛᱮᱱᱟᱜ ᱫᱤᱱ ᱠᱷᱚᱱ ᱛᱮᱦᱮᱧᱟᱜ ᱫᱤᱱ, ᱱᱮᱛᱟᱨᱟᱜ ᱫᱤᱱ ᱢᱤᱫᱴᱮᱱ ᱚᱱᱩᱵᱷᱚᱵ ᱦᱤᱡᱩᱜ ᱠᱟᱱᱟ᱾ ᱵᱟᱹᱭ ᱵᱟᱹᱭ ᱛᱮ ᱟᱵᱚ ᱫᱚ ᱞᱟᱦᱟ ᱥᱮᱫ ᱪᱟᱞᱟᱜ ᱞᱟᱹᱜᱤᱫ ᱢᱤᱫᱴᱮᱱ ᱠᱩᱨᱩᱢᱩᱴᱩ ᱟᱵᱚᱣᱟᱜ ᱢᱚᱱ ᱨᱮ ᱡᱩᱞᱩᱜ ᱠᱟᱱᱟ᱾ ᱟᱨ ᱚᱱᱟ ᱠᱚ ᱦᱚᱛᱮ ᱛᱮ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱦᱚᱭᱛᱳ ᱵᱟᱹᱧ ᱢᱮᱱᱫᱟ ᱱᱚᱣᱟ ᱤᱭᱟᱹ ᱛᱮᱫᱚ, ᱛᱮᱦᱮᱧᱟᱜ ᱡᱟᱣᱨᱟᱜ ᱤᱭᱟᱹᱛᱮ ᱚᱠᱚᱭ ᱠᱚᱣᱟᱜ ᱢᱚᱱ ᱵᱟᱦᱨᱮ ᱨᱮ ᱪᱮᱫ ᱞᱮᱠᱟ ᱛᱟᱦᱮᱸ, ᱱᱚᱰᱮ ᱦᱮᱡ ᱠᱟᱛᱮ ᱛᱷᱚᱲᱟ ᱜᱟᱱ ᱦᱚᱸ ᱨᱟᱹᱥᱠᱟᱹ ᱧᱚᱜ ᱠᱟᱱ ᱛᱟᱠᱚᱣᱟ, ᱛᱷᱚᱲᱟ ᱜᱟᱱ ᱠᱚ ᱢᱳᱴᱤᱵᱷᱮᱴ ᱮᱱᱟ, ᱛᱷᱚᱲᱟ ᱜᱟᱱ ᱞᱟᱦᱟ ᱥᱮᱫ ᱪᱟᱞᱟᱜ ᱨᱮᱱᱟᱜ ᱯᱨᱮᱨᱚᱱᱟ ᱠᱚ ᱧᱟᱢ ᱠᱮᱫᱟ᱾ ᱚᱱᱟ ᱠᱚ ᱟᱥ ᱫᱚᱦᱚ ᱠᱟᱛᱮ ᱦᱤᱡᱩᱜ ᱵᱚᱪᱷᱚᱨ ᱦᱚᱸ ᱱᱤᱭᱟᱹ ᱡᱟᱭᱜᱟ ᱨᱮᱜᱮ ᱟᱵᱚ ᱧᱟᱯᱟᱢᱚᱜᱼᱟ᱾ ᱢᱮᱱᱠᱷᱟᱱ ᱛᱮᱦᱮᱧ ᱱᱤᱭᱟᱹ ᱜᱮ ᱱᱮᱦᱚᱨ᱾ ᱟᱪᱪᱷᱟ, ᱢᱤᱫᱴᱮᱡ ᱠᱟᱛᱷᱟ, ᱫᱮᱵᱤ ᱯᱩᱡᱟᱹ ᱪᱟᱵᱟ ᱞᱮᱱ ᱠᱷᱟᱡ ᱪᱮᱫ ᱫᱟᱸᱥᱟᱭ ᱫᱚ ᱪᱟᱵᱟᱜᱼᱟ ᱥᱮ ᱪᱮᱫ? ᱵᱟᱝ, ᱚᱱᱠᱟ ᱫᱚ ᱤᱧ ᱦᱚᱸ ᱵᱟᱹᱧ ᱵᱟᱲᱟᱭᱟ ᱡᱮ ᱫᱮᱵᱤ ᱯᱩᱡᱟᱹ ᱪᱟᱵᱟ ᱞᱮᱱᱠᱷᱟᱱ ᱫᱟᱸᱥᱟᱭ ᱪᱟᱵᱟᱜᱼᱟ᱾ ᱢᱮᱱᱠᱷᱟᱱ ᱫᱟᱸᱥᱟᱭ ᱫᱚ ᱠᱚᱢ ᱥᱮ ᱠᱚᱢ 3-4 ᱪᱟᱸᱫᱳ ᱞᱟᱦᱟ ᱠᱷᱚᱱ ᱠᱚ ᱫᱟᱸᱥᱟᱭᱚᱜᱼᱟ, ᱚᱠᱟ ᱵᱤᱨ ᱵᱚᱞᱚᱱᱚᱜᱼᱟ ᱠᱚ, ᱚᱱᱠᱟ ᱜᱮ ᱯᱟᱹᱥᱟᱹᱨᱤᱜᱼᱟ ᱠᱚ᱾ ᱩᱱ ᱠᱷᱚᱱ ᱜᱮ ᱡᱚᱠᱷᱚᱱ ᱠᱚ ᱢᱟᱱᱛᱟᱨᱟ, ᱢᱟᱱᱛᱟᱨ ᱠᱚ ᱨᱮᱱᱟᱜ ᱯᱟᱴ ᱪᱟᱵᱟ ᱞᱮᱱᱠᱷᱟᱡ ᱵᱤᱨ ᱵᱩᱨᱩ ᱚᱱᱟ ᱠᱚ, ᱵᱤᱨ ᱵᱩᱨᱩ ᱨᱮᱱᱟᱜ ᱯᱟᱴ ᱮᱦᱚᱵ ᱞᱮᱱᱠᱷᱟᱡ ᱫᱚ ᱫᱟᱸᱥᱟᱭ᱾ ᱚᱱᱟ ᱠᱚ ᱦᱚᱛᱮ ᱛᱮ ᱤᱧ ᱵᱟᱲᱟᱭ ᱫᱷᱟᱹᱨᱤᱡ ᱫᱚ ᱡᱚᱠᱷᱚᱱ ᱫᱮᱵᱤ ᱠᱚ ᱯᱚᱥᱟᱱ ᱞᱮᱱᱠᱷᱟᱡ ᱚᱱᱟ ᱤᱭᱟᱹ ᱫᱚ ᱪᱟᱵᱟᱭᱮᱱᱟ᱾ ᱚᱱᱟ ᱚᱠᱟᱴᱟᱜ ᱠᱟᱹᱦᱱᱤ ᱛᱟᱦᱮᱸ ᱠᱟᱱ, ᱚᱱᱟ ᱫᱚ ᱚᱸᱰᱮ ᱜᱮ ᱪᱟᱵᱟᱭᱮᱱᱟ᱾ ᱟᱨ ᱚᱱᱟ ᱠᱚ ᱞᱮᱠᱟᱛᱮ ᱦᱤᱡᱩᱜ ᱠᱟᱱ ᱫᱤᱱ ᱨᱮ ᱫᱟᱸᱥᱟᱭ ᱫᱚ ᱚᱱᱠᱟ ᱫᱚ ᱵᱟᱹᱧ ᱧᱮᱞ ᱧᱟᱢ ᱮᱫᱟ᱾ ᱡᱩᱫᱤ ᱟᱹᱰᱤ ᱟᱸᱴ ᱤᱭᱟᱹ ᱞᱮᱠᱷᱟᱡ ᱜᱮ ᱚᱱᱟ ᱥᱴᱮᱡᱽ ᱠᱚᱨᱮ ᱚᱱᱠᱟ ᱛᱮᱜᱮ ᱵᱚᱱ ᱧᱮᱞ ᱟᱹᱜᱩᱭᱮᱫᱟ᱾ ᱡᱩᱫᱤ ᱦᱩᱭᱩᱜ ᱠᱷᱟᱡ, ᱢᱟᱱᱮ ᱠᱷᱩᱵ ᱡᱟᱦᱟᱸ ᱨᱮᱜᱮ ᱚᱱᱠᱟ ᱡᱩᱫᱤ ᱯᱨᱳᱜᱨᱟᱢ ᱦᱩᱭᱩᱜ ᱠᱷᱟᱡ, ᱠᱞᱟᱵᱽ ᱠᱚ ᱯᱨᱳᱜᱨᱟᱢ, ᱚᱸᱰᱮᱱᱟᱜ ᱥᱟᱶᱛᱮ, ᱚᱸᱰᱮᱱᱟᱜ ᱠᱟᱹᱦᱱᱤ ᱥᱟᱶᱛᱮ ᱥᱮᱨᱮᱧ ᱠᱚᱦᱚᱸ ᱡᱚᱲᱟᱣ ᱛᱟᱦᱮᱱ ᱡᱟᱹᱨᱩᱲᱟ᱾ ᱠᱟᱨᱚᱱ ᱱᱚᱣᱟ ᱫᱚ ᱚᱞᱨᱮᱰᱤ ᱵᱚᱸᱜᱟ ᱥᱮᱨᱮᱧ ᱠᱟᱱᱟ, ᱟᱨ ᱱᱚᱣᱟ ᱫᱚ ᱡᱟᱦᱟᱸ ᱛᱟᱦᱟᱸ ᱵᱟᱢ ᱵᱮᱵᱚᱦᱟᱨ ᱫᱟᱲᱮᱭᱟᱜᱼᱟ᱾ ᱡᱮ ᱫᱚ ᱵᱟᱝ ᱪᱷᱟᱴ ᱯᱟᱴ ᱦᱟᱹᱴᱤᱭᱟᱹ ᱵᱟᱡᱟᱨᱮᱢ ᱪᱟᱞᱟᱣᱱᱟ, ᱚᱱᱟ ᱠᱚ ᱡᱤᱱᱤᱥ ᱵᱮᱵᱚᱦᱟᱨ ᱫᱚ ᱢᱟᱱᱟ ᱜᱮᱭᱟ᱾ ᱟᱨ ᱚᱱᱟ ᱠᱚ ᱤᱭᱟᱹᱛᱮ ᱚᱱᱟ ᱵᱷᱤᱛᱨᱤ ᱨᱮᱜᱮ ᱛᱟᱦᱮᱸ ᱦᱚᱪᱚᱣᱟᱱ ᱜᱮ᱾ ᱟᱨ ᱡᱩᱫᱤ ᱢᱟᱱᱮ ᱮᱴᱟᱜ ᱚᱱᱠᱟᱱ ᱤᱭᱟᱹ ᱦᱮᱱᱟᱜ ᱜᱮᱭᱟ, ᱯᱞᱟᱴᱯᱷᱚᱨᱢ ᱠᱚ ᱦᱮᱱᱟᱜ ᱜᱮᱭᱟ, ᱚᱸᱰᱮ ᱠᱚ ᱡᱩᱫᱤ ᱠᱚ ᱫᱟᱸᱥᱟᱭᱚᱜ ᱠᱷᱟᱡ ᱢᱟ, ᱫᱟᱸᱥᱟᱭ ᱫᱚ ᱵᱚᱸᱜᱟ ᱟᱲᱟᱝ ᱠᱟᱱᱟ᱾ ᱦᱮᱸ, ᱛᱤᱱᱟᱹᱜ ᱫᱟᱸᱥᱟᱭ ᱨᱮ ᱛᱤᱱᱟᱹᱜ ᱥᱮᱨᱮᱧ ᱮᱢ ᱥᱮᱨᱮᱧᱟ, ᱚᱱᱟ ᱫᱚ ᱵᱚᱸᱜᱟ ᱟᱲᱟᱝ ᱠᱟᱱᱟ᱾ ᱚᱱᱟ ᱠᱚ ᱞᱮᱠᱟᱛᱮ ᱚᱱᱟ ᱨᱮᱱᱟᱜ ᱤᱭᱟᱹ ᱥᱮᱞᱮᱫ ᱛᱮᱫ ᱞᱮᱠᱟ ᱛᱮᱠᱚ ᱤᱭᱟᱹ ᱫᱟᱲᱮᱭᱟᱜ ᱠᱷᱟᱡ ᱪᱚᱝ ᱠᱚ ᱚᱸᱰᱮᱱᱟᱜ ᱯᱨᱳᱜᱨᱟᱢ ᱠᱚ ᱥᱟᱶ ᱢᱤᱞᱟᱹᱣ ᱠᱟᱛᱮ, ᱚᱱᱟ ᱫᱚ ᱚᱸᱰᱮᱱᱟᱜ ᱠᱟᱛᱷᱟ ᱠᱟᱱᱟ᱾ ᱢᱮᱱᱠᱷᱟᱱ ᱟᱥᱚᱞ ᱠᱟᱭᱛᱮ ᱠᱩᱲᱤ ᱜᱤᱫᱽᱨᱟᱹ ᱫᱚ ᱫᱟᱸᱥᱟᱭ ᱫᱚ ᱢᱟᱱᱟ ᱜᱮᱭᱟ ᱵᱟᱠᱚ ᱪᱟᱞᱟᱜᱼᱟ᱾ ᱤᱧᱟᱹᱜ ᱠᱷᱟᱡ ᱫᱚ ᱚᱱᱟ ᱜᱮᱪᱚ ᱢᱟᱱᱟ ᱦᱮᱱᱟᱜ ᱛᱟᱵᱚᱱᱟ ᱟᱵᱚ ᱫᱚ, ᱦᱮᱸ? ᱟᱢ ᱠᱚᱲᱟ ᱜᱤᱫᱽᱨᱟᱹ ᱠᱟᱱᱟ, ᱱᱩᱭ ᱫᱚ ᱠᱩᱲᱤ ᱜᱤᱫᱽᱨᱟᱹ ᱠᱟᱱᱟ, ᱤᱱᱟᱹ ᱜᱮᱪᱚ ᱢᱤᱫᱴᱮᱱ ᱢᱟᱱᱟ ᱦᱮᱱᱟᱜᱼᱟ᱾ ᱠᱚᱲᱟ ᱜᱤᱫᱽᱨᱟᱹ ᱫᱚ ᱵᱟᱵᱟ ᱦᱚᱲ ᱠᱚ ᱢᱮᱛᱟ ᱵᱚᱱᱟ, ᱵᱟᱵᱟ ᱦᱚᱲ ᱤᱭᱟᱹ ᱞᱮᱱᱠᱷᱟᱱ ᱠᱩᱲᱤ ᱜᱤᱫᱽᱨᱟᱹ ᱫᱚ ᱠᱩᱲᱤ ᱠᱟᱱᱟ ᱠᱚ᱾ ᱩᱱᱠᱩ ᱟᱨ ᱟᱵᱚ ᱨᱮ ᱫᱤᱱ ᱧᱤᱫᱟᱹ ᱯᱷᱟᱨᱟᱠ ᱢᱮᱱᱟᱜᱼᱟ᱾ ᱟᱨ ᱡᱩᱫᱤ ᱩᱱᱠᱩ ᱟᱵᱚ ᱧᱤᱫᱟᱹ ᱫᱤᱱ ᱯᱷᱟᱨᱟᱠ ᱡᱩᱫᱤ ᱢᱮᱱᱟᱜ ᱠᱷᱟᱡ, ᱩᱱᱠᱩ ᱦᱚᱸ ᱡᱩᱫᱤ ᱟᱵᱚ ᱠᱚ ᱞᱮᱠᱟ ᱠᱚ ᱫᱟᱸᱥᱟᱭᱚᱜ ᱠᱷᱟᱡ, ᱛᱟᱦᱚᱞᱮ ᱩᱱᱠᱩ ᱟᱨ ᱟᱵᱚ ᱨᱮ ᱪᱮᱫ ᱯᱷᱟᱨᱟᱠ ᱛᱟᱦᱮᱸᱭᱮᱱᱟ? ᱦᱮᱸ? ᱦᱮᱸ᱾ ᱚᱱᱟᱛᱮ ᱯᱷᱟᱨᱟᱠ ᱡᱟᱹᱨᱩᱲ ᱜᱮ ᱢᱮᱱᱟᱜᱼᱟ, ᱯᱷᱟᱨᱟᱠ ᱫᱚᱦᱚᱭ ᱜᱮ ᱡᱟᱹᱨᱩᱲᱟ᱾ ᱟᱨ ᱛᱤᱦᱤᱧ ᱡᱩᱫᱤ, ᱛᱤᱦᱤᱧᱟᱜ ᱫᱤᱱ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ ᱡᱩᱫᱤ ᱱᱚᱣᱟ ᱠᱚ ᱛᱟᱲᱟᱢ ᱯᱟᱨᱚᱢᱮᱫ ᱠᱷᱟᱡ, ᱦᱤᱡᱩᱜ ᱠᱟᱱ ᱫᱤᱱ ᱨᱮ ᱱᱚᱣᱟ ᱠᱷᱚᱱ ᱟᱹᱰᱤ ᱵᱷᱚᱭᱟᱱᱚᱠ ᱵᱚᱛᱚᱨᱟᱱᱟᱜ ᱫᱤᱱ ᱩᱱᱠᱩ ᱠᱚ ᱥᱟᱢᱱᱟ ᱡᱟᱹᱨᱩᱲ ᱠᱚᱣᱟ᱾ ᱠᱟᱨᱚᱱ ᱟᱠᱚ ᱛᱟᱞᱟᱨᱮ ᱚᱠᱟᱴᱟᱜ ᱥᱤᱢᱟᱹ ᱛᱟᱦᱮᱱ ᱡᱟᱹᱨᱩᱲ ᱠᱟᱱ, ᱥᱤᱢᱟᱹ ᱵᱟᱠᱚ ᱫᱚᱦᱚ ᱞᱮᱫᱟ᱾ ᱟᱨ ᱚᱠᱚᱭ ᱥᱤᱢᱟᱹ ᱵᱟᱭ ᱫᱚᱦᱚᱭᱟ, ᱩᱱᱤ ᱫᱚ ᱪᱮᱫ ᱦᱚᱸ ᱚᱱᱠᱟᱱᱟᱜ, ᱢᱟᱱᱮ, ᱞᱟᱦᱟ ᱥᱮᱫ ᱪᱟᱞᱟᱜ ᱢᱟ ᱫᱩᱨᱮᱨ ᱠᱟᱛᱷᱟ ᱠᱟᱱ, ᱛᱟᱭᱚᱢ ᱥᱮᱫ ᱪᱟᱞᱟᱜ ᱠᱚ ᱡᱟᱦᱟᱱᱟᱜ ᱜᱮ ᱵᱟᱭ ᱪᱤᱠᱟᱹ ᱫᱟᱲᱮᱭᱟᱜᱼᱟ᱾ ᱚᱠᱟᱴᱟᱜ ᱡᱤᱱᱤᱥ ᱨᱮ ᱥᱤᱢᱟᱹ ᱵᱟᱝ ᱛᱟᱦᱮᱱᱟ, ᱚᱱᱟ ᱫᱚ ᱢᱤᱫᱴᱮᱱ ᱯᱩᱞᱤ ᱦᱚᱸ ᱠᱟᱹᱴᱤᱡ ᱨᱮᱜᱮ ᱢᱮᱨᱚᱢ ᱠᱚ ᱡᱚᱢ ᱜᱚᱫ ᱠᱚᱣᱟ, ᱰᱟᱝᱨᱟ ᱠᱚ ᱡᱚᱢ ᱜᱚᱫ ᱠᱚᱣᱟ, ᱚᱱᱟ ᱨᱮᱱᱟᱜ ᱦᱟᱨᱟᱜ ᱪᱟᱱᱥ ᱫᱚ ᱵᱟᱭ ᱧᱟᱢᱟ᱾